ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱤᱢᱯᱚᱨᱴᱮᱱᱴ ᱥᱚᱨᱴ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, 2011 ᱥᱟᱞ ᱨᱮ ᱚᱠᱚᱭ ᱜᱤᱫᱽᱨᱟᱹ ᱥᱟᱶᱦᱮᱫ ᱥᱤᱨᱯᱟᱹ ᱥᱟᱦᱤᱛᱛᱚ ᱮᱠᱟᱫᱮᱢᱤ ᱠᱷᱚᱱ ᱧᱟᱢ ᱟᱠᱟᱫᱟ? ᱛᱮᱞᱟ, ᱧᱩᱦᱩᱢ ᱦᱮᱢᱵᱨᱚᱢ᱾ ᱯᱤᱛᱚᱢᱵᱚᱨ ᱦᱟᱸᱥᱫᱟ ᱵᱟᱞ ᱥᱟᱦᱤᱛᱛᱚ ᱯᱩᱨᱚᱥᱠᱟᱨ ᱚᱠᱟ ᱥᱮᱨᱢᱟᱭ ᱧᱟᱢ ᱟᱠᱟᱫᱟ? ᱛᱮᱞᱟ, 2011 ᱥᱮᱨᱢᱟ ᱨᱮ ᱧᱟᱢ ᱟᱠᱟᱫᱟ᱾ ᱯᱤᱛᱚᱢᱵᱚᱨ ᱦᱟᱸᱥᱫᱟ ᱚᱠᱟ ᱯᱚᱛᱚᱵ ᱠᱷᱟᱹᱛᱤᱨ ᱥᱟᱦᱤᱛᱛᱚ ᱮᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, ᱡᱤᱵᱽ ᱡᱤᱭᱟᱹᱞᱤ ᱠᱚᱣᱟᱜ ᱡᱤᱭᱚᱱ ᱠᱟᱹᱦᱱᱤ ᱯᱚᱛᱚᱵ ᱠᱷᱟᱹᱛᱤᱨ ᱮ ᱧᱟᱢ ᱟᱠᱟᱫᱼᱟ᱾ 2013 ᱥᱟᱞ ᱨᱮ ᱚᱠᱚᱭ ᱥᱟᱦᱤᱛᱛᱚ ᱮᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, ᱥᱟᱹᱨᱤ ᱫᱷᱚᱨᱚᱢ ᱦᱟᱸᱥᱫᱟᱭ ᱧᱟᱢ ᱟᱠᱟᱫᱼᱟ᱾ ᱥᱟᱹᱨᱤ ᱫᱷᱚᱨᱚᱢ ᱦᱟᱸᱥᱫᱟ ᱚᱠᱟ ᱯᱚᱛᱚᱵ ᱠᱷᱟᱹᱛᱤᱨ ᱥᱟᱦᱤᱛᱛᱚ ᱮᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹᱭ ᱦᱟᱢᱮᱴ ᱟᱠᱟᱫᱟ? ᱛᱮᱞᱟ, ᱰᱚᱢᱵᱮ ᱵᱟᱦᱟ ᱯᱚᱛᱚᱵ ᱠᱷᱟᱹᱛᱤᱨ᱾ ᱥᱟᱹᱨᱤ ᱫᱷᱚᱨᱚᱢ ᱦᱟᱸᱥᱫᱟᱣᱟᱜ ᱰᱚᱢᱵᱮ ᱵᱟᱦᱟ ᱫᱚ ᱪᱮᱫ ᱯᱚᱛᱚᱵ ᱠᱟᱱᱟ? ᱛᱮᱞᱟ, ᱚᱱᱚᱬᱦᱮ ᱯᱚᱛᱚᱵ ᱠᱟᱱᱟ᱾ ᱠᱟᱹᱱᱟᱹᱭᱞᱟᱞ ᱴᱩᱰᱩ ᱚᱠᱟ ᱥᱮᱨᱢᱟ ᱨᱮ ᱥᱟᱦᱤᱛᱛᱚ ᱮᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, 2014 ᱥᱮᱨᱢᱟ ᱨᱮ᱾ ᱠᱟᱹᱱᱟᱹᱭᱞᱟᱞ ᱴᱩᱰᱩ ᱫᱚ ᱚᱠᱟ ᱯᱚᱛᱚᱵ ᱠᱷᱟᱹᱛᱤᱨ ᱥᱟᱦᱤᱛᱛᱚ ᱮᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, ᱵᱟᱪᱷᱲᱟ ᱵᱟᱭᱟᱨ ᱯᱚᱛᱚᱵ ᱠᱷᱟᱹᱛᱤᱨ ᱮ ᱧᱟᱢ ᱟᱠᱟᱫᱼᱟ᱾ ᱤᱱᱟᱹ ᱛᱟᱭᱚᱢ ᱵᱟᱪᱷᱲᱟ ᱵᱟᱭᱟᱨ ᱠᱟᱹᱱᱟᱹᱭᱞᱟᱞ ᱴᱩᱰᱩᱣᱟᱜ ᱚᱞ ᱯᱚᱛᱚᱵ ᱫᱚ ᱪᱮᱫ ᱯᱚᱛᱚᱵ ᱠᱟᱱᱟ? ᱛᱮᱞᱟ, ᱚᱱᱚᱬᱦᱮ ᱯᱚᱛᱚᱵ ᱠᱟᱱᱟ᱾ 2015 ᱥᱟᱞ ᱨᱮ ᱚᱠᱚᱭ ᱥᱟᱦᱤᱛᱛᱚ ᱮᱠᱟᱫᱮᱢᱤ ᱠᱷᱚᱱ ᱵᱟᱞ ᱥᱟᱦᱤᱛᱛᱚ ᱯᱩᱨᱚᱥᱠᱟᱨ ᱮ ᱦᱟᱢᱮᱴ ᱟᱠᱟᱫᱟ? ᱛᱮᱞᱟ, ᱥᱨᱤᱠᱟᱱᱛᱚ ᱥᱚᱨᱮᱱ᱾ ᱥᱨᱤᱠᱟᱱᱛᱚ ᱥᱚᱨᱮᱱ ᱚᱠᱟ ᱯᱚᱛᱚᱵ ᱠᱷᱟᱹᱛᱤᱨ ᱥᱟᱦᱤᱛᱛᱚ ᱮᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, ᱦᱟᱹᱨᱭᱟᱹᱲ ᱢᱟᱭᱟᱝ᱾ ᱥᱨᱤᱠᱟᱱᱛᱚ ᱥᱚᱨᱮᱱᱟᱜ ᱚᱞ ᱦᱟᱹᱨᱭᱟᱹᱲ ᱢᱟᱭᱟᱢ ᱫᱚ ᱪᱮᱫ ᱯᱚᱛᱚᱵ ᱠᱟᱱᱟ? ᱛᱮᱞᱟ, ᱚᱱᱚᱬᱦᱮ ᱯᱚᱛᱚᱵ ᱠᱟᱱᱟ᱾ ᱠᱩᱦᱩ ᱫᱩᱞᱟᱹᱲ ᱦᱟᱸᱥᱫᱟ ᱚᱠᱟ ᱥᱟᱞ ᱥᱟᱦᱤᱛᱛᱚ ᱮᱠᱟᱫᱮᱢᱤ ᱠᱷᱚᱱ ᱵᱟᱞ ᱥᱟᱦᱤᱛᱛᱚ ᱯᱩᱨᱚᱥᱠᱟᱨ ᱮ ᱧᱟᱢ ᱟᱠᱟᱫᱟ? ᱛᱮᱞᱟ, 2016 ᱥᱟᱞ ᱨᱮ ᱧᱟᱢ ᱟᱠᱟᱫᱼᱟ᱾ ᱠᱩᱦᱩ ᱫᱩᱞᱟᱹᱲ ᱦᱟᱸᱥᱫᱟ ᱚᱠᱟ ᱯᱚᱛᱚᱵ ᱠᱷᱟᱹᱛᱤᱨ ᱥᱤᱥᱩ ᱥᱟᱦᱤᱛᱛᱚ ᱯᱩᱨᱚᱥᱠᱟᱨ ᱮ ᱧᱟᱢ ᱟᱠᱟᱫᱟ? ᱛᱮᱞᱟ, ᱥᱤᱥᱤᱨ ᱡᱟᱹᱞᱤ ᱯᱚᱛᱚᱵ ᱠᱷᱟᱹᱛᱤᱨ ᱮ ᱧᱟᱢ ᱟᱠᱟᱫᱟ᱾ ᱠᱩᱦᱩ ᱫᱩᱞᱟᱹᱲ ᱦᱟᱸᱥᱫᱟᱣᱟᱜ ᱥᱤᱥᱤᱨ ᱡᱟᱹᱞᱤ ᱫᱚ ᱪᱮᱫ ᱯᱚᱛᱚᱵ ᱠᱟᱱᱟ? ᱛᱮᱞᱟ, ᱚᱱᱚᱬᱦᱮ ᱯᱚᱛᱚᱵ ᱠᱟᱱᱟ᱾ 2017 ᱥᱟᱞ ᱨᱮ ᱚᱠᱚᱭ ᱥᱟᱦᱤᱛᱛᱚ ᱮᱠᱟᱫᱮᱢᱤ ᱠᱷᱚᱱ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, ᱡᱚᱵᱟ ᱢᱩᱨᱢᱩᱭ ᱧᱟᱢ ᱟᱠᱟᱫᱼᱟ᱾ ᱱᱮᱠᱥᱴ ᱠᱚᱥᱪᱮᱱ, ᱡᱚᱵᱟ ᱢᱩᱨᱢᱩ ᱚᱠᱟ ᱯᱚᱛᱚᱵ ᱠᱷᱟᱹᱛᱤᱨ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, ᱚᱱᱚᱞ ᱵᱟᱦᱟ ᱯᱚᱛᱚᱵ ᱠᱷᱟᱹᱛᱤᱨ᱾ ᱡᱚᱵᱟ ᱢᱩᱨᱢᱩᱣᱟᱜ ᱚᱱᱚᱞ ᱵᱟᱦᱟ ᱫᱚ ᱪᱮᱫ ᱯᱚᱛᱚᱵ ᱠᱟᱱᱟ? ᱛᱮᱞᱟ, ᱠᱟᱹᱦᱱᱤ ᱯᱚᱛᱚᱵ ᱠᱟᱱᱟ᱾ ᱞᱚᱠᱠᱷᱤ ᱱᱟᱨᱟᱭᱚᱱ ᱦᱟᱸᱥᱫᱟ ᱚᱠᱟ ᱥᱟᱞ ᱨᱮ ᱵᱟᱞ ᱥᱟᱦᱤᱛᱛᱚ ᱯᱩᱨᱚᱥᱠᱟᱨ ᱮ ᱧᱟᱢ ᱟᱠᱟᱫᱟ? ᱛᱮᱞᱟ, 2017 ᱥᱟᱞ ᱨᱮ ᱧᱟᱢ ᱟᱠᱟᱫᱟ᱾ ᱞᱚᱠᱠᱷᱤ ᱱᱟᱨᱟᱭᱚᱱ ᱦᱟᱸᱥᱫᱟ ᱚᱠᱟ ᱯᱚᱛᱚᱵ ᱠᱷᱟᱹᱛᱤᱨ ᱜᱤᱫᱽᱨᱟᱹ ᱥᱟᱶᱦᱮᱫ ᱥᱤᱨᱯᱟᱹᱭ ᱧᱟᱢ ᱟᱠᱟᱫᱟ? ᱛᱮᱞᱟ, ᱵᱩᱰᱤ ᱜᱚᱣᱟᱜ ᱜᱟᱢ ᱯᱚᱛᱚᱵ ᱠᱷᱟᱹᱛᱤᱨ ᱮ ᱧᱟᱢ ᱟᱠᱟᱫᱼᱟ᱾ ᱞᱚᱠᱠᱷᱤ ᱱᱟᱨᱟᱭᱚᱱ ᱦᱟᱸᱥᱫᱟᱣᱟᱜ ᱵᱩᱰᱤ ᱜᱚᱣᱟᱜ ᱜᱟᱢ ᱫᱚ ᱪᱮᱫ ᱯᱚᱛᱚᱵ ᱠᱟᱱᱟ? ᱛᱮᱞᱟ, ᱠᱟᱹᱴᱤᱡ ᱠᱟᱹᱦᱱᱤ ᱯᱚᱛᱚᱵ ᱠᱟᱱᱟ᱾ ᱞᱚᱠᱠᱷᱚᱱ ᱪᱚᱸᱫᱽᱨᱚ ᱥᱚᱨᱮᱱ ᱚᱠᱟ ᱥᱟᱞ ᱨᱮ ᱥᱟᱦᱤᱛᱛᱚ ᱮᱠᱟᱫᱮᱢᱤ ᱠᱷᱚᱱ ᱵᱟᱞ ᱥᱟᱦᱤᱛᱛᱚ ᱯᱩᱨᱚᱥᱠᱟᱨ ᱮ ᱧᱟᱢ ᱟᱠᱟᱫᱟ? ᱛᱮᱞᱟ, 2019 ᱥᱟᱞ ᱨᱮᱭ ᱧᱟᱢ ᱟᱠᱟᱫᱼᱟ᱾ ᱞᱚᱠᱠᱷᱚᱱ ᱪᱚᱸᱫᱽᱨᱚ ᱥᱚᱨᱮᱱᱟᱜ ᱡᱷᱟᱹᱨᱩᱢ ᱡᱷᱟᱜ ᱫᱚ ᱪᱮᱫ ᱯᱚᱛᱚᱵ ᱠᱟᱱᱟ? ᱛᱮᱞᱟ, ᱚᱱᱚᱬᱦᱮ ᱯᱚᱛᱚᱵ ᱠᱟᱱᱟ᱾ ᱥᱟᱦᱤᱛᱛᱚ ᱮᱠᱟᱫᱮᱢᱤ ᱠᱷᱚᱱ ᱮᱢᱚᱜ ᱠᱟᱱ ᱜᱤᱫᱽᱨᱟᱹ ᱥᱟᱶᱦᱮᱫ ᱥᱤᱨᱯᱟᱹ ᱨᱮᱱᱟᱜ ᱠᱟᱹᱣᱰᱤ ᱜᱚᱱᱚᱝ ᱫᱚ ᱛᱤᱱᱟᱹᱜ? ᱛᱮᱞᱟ, 1 ᱞᱟᱠᱷ ᱴᱟᱠᱟ᱾ ᱥᱟᱱᱛᱟᱲᱤ ᱥᱟᱶᱦᱮᱫ ᱨᱮ ᱚᱠᱟ ᱥᱮᱨᱢᱟ ᱠᱷᱚᱱ ᱥᱟᱦᱤᱛᱛᱚ ᱮᱠᱟᱫᱮᱢᱤ ᱠᱷᱚᱱ ᱡᱩᱵᱚ ᱯᱩᱨᱚᱥᱠᱟᱨ ᱮᱢᱚᱜ ᱮᱦᱚᱵ ᱟᱠᱟᱱᱟ? ᱛᱮᱞᱟ, 2011 ᱥᱮᱨᱢᱟ ᱠᱷᱚᱱ ᱮᱦᱚᱵ ᱟᱠᱟᱱᱟ᱾ ᱠᱩᱠᱞᱤ, 2013 ᱥᱟᱞ ᱨᱮᱫᱚ ᱚᱠᱚᱭ ᱥᱟᱦᱤᱛᱛᱚ ᱮᱠᱟᱫᱮᱢᱤ ᱠᱷᱚᱱ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, ᱞᱟᱞᱪᱟᱸᱫᱽ ᱥᱚᱨᱮᱱ ᱮ ᱧᱟᱢ ᱟᱠᱟᱫᱟ᱾ ᱞᱟᱞᱪᱟᱸᱫᱽ ᱥᱚᱨᱮᱱ ᱚᱠᱟ ᱦᱩᱰᱤᱧ ᱠᱟᱹᱦᱱᱤ ᱯᱚᱛᱚᱵ ᱠᱷᱟᱹᱛᱤᱨ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, ᱛᱮᱨᱟᱝ ᱯᱚᱛᱚᱵ ᱠᱷᱟᱹᱛᱤᱨ ᱮ ᱧᱟᱢ ᱟᱠᱟᱫᱟ᱾ ᱚᱱᱯᱟ ᱢᱟᱨᱰᱤ ᱚᱠᱟ ᱥᱟᱞ ᱨᱮ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, 2014 ᱥᱟᱞ ᱨᱮ ᱧᱟᱢ ᱟᱠᱟᱫᱟ᱾ 2015 ᱥᱟᱞ ᱨᱮ ᱚᱠᱚᱭ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, ᱥᱩᱪᱤᱛᱨᱟ ᱦᱟᱸᱥᱫᱟ ᱮ ᱧᱟᱢ ᱟᱠᱟᱫᱟ᱾ ᱥᱩᱪᱤᱛᱨᱟ ᱦᱟᱸᱥᱫᱟ ᱚᱠᱟ ᱚᱱᱚᱬᱦᱮ ᱯᱚᱛᱚᱵ ᱠᱷᱟᱹᱛᱤᱨ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, ᱵᱮᱲᱟ ᱟᱦᱞᱟ ᱯᱚᱛᱚᱵ ᱠᱷᱟᱹᱛᱤᱨ ᱮ ᱧᱟᱢ ᱟᱠᱟᱫᱟ᱾ ᱯᱚᱨᱤᱢᱚᱞ ᱦᱟᱸᱥᱫᱟ ᱚᱠᱟ ᱥᱮᱨᱢᱟ ᱨᱮ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, 2016 ᱥᱟᱞ ᱨᱮ ᱧᱟᱢ ᱟᱠᱟᱫᱟ᱾ ᱯᱚᱨᱤᱢᱚᱞ ᱦᱟᱸᱥᱫᱟ ᱚᱠᱟ ᱚᱱᱚᱬᱦᱮ ᱯᱚᱛᱚᱵ ᱠᱷᱟᱹᱛᱤᱨ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, ᱫᱷᱩᱣᱟᱹ ᱚᱴᱟᱝᱚᱜ ᱠᱟᱱᱟ ᱯᱚᱛᱚᱵ ᱠᱷᱟᱹᱛᱤᱨ ᱮ ᱧᱟᱢ ᱟᱠᱟᱫᱟ᱾ 2017 ᱥᱟᱞ ᱨᱮ ᱢᱟᱭᱱᱚ ᱴᱩᱰᱩ ᱚᱠᱟ ᱚᱱᱚᱬᱦᱮ ᱯᱚᱛᱚᱵ ᱠᱷᱟᱹᱛᱤᱨ ᱥᱟᱦᱤᱛᱛᱚ ᱮᱠᱟᱫᱮᱢᱤ ᱠᱷᱚᱱ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, ᱢᱟᱨᱥᱟᱞ ᱰᱟᱦᱟᱨ ᱯᱚᱛᱚᱵ ᱠᱷᱟᱹᱛᱤᱨ ᱮ ᱧᱟᱢ ᱟᱠᱟᱫᱟ᱾ 2018 ᱥᱟᱞ ᱨᱮ ᱠᱟᱹᱴᱤᱡ ᱠᱟᱹᱦᱱᱤ ᱯᱚᱛᱚᱵ ᱦᱚᱯᱚᱱ ᱢᱟᱹᱭᱟᱜ ᱠᱩᱠᱢᱩ ᱠᱷᱟᱹᱛᱤᱨ ᱚᱠᱚᱭ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, ᱨᱟᱱᱤ ᱢᱩᱨᱢᱩᱭ ᱧᱟᱢ ᱟᱠᱟᱫᱟ᱾ ᱠᱩᱠᱞᱤ, ᱜᱩᱦᱤᱨᱟᱢ ᱠᱤᱥᱠᱩ ᱟᱭᱟᱜ ᱚᱱᱚᱬᱦᱮ ᱯᱚᱛᱚᱵ ᱡᱟᱹᱨᱯᱤ ᱫᱤᱥᱚᱢ ᱨᱮᱱ ᱢᱟᱹᱱᱢᱤ ᱠᱷᱟᱹᱛᱤᱨ ᱚᱠᱟ ᱥᱟᱞ ᱨᱮ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ, 2019 ᱥᱟᱞ ᱨᱮ ᱧᱟᱢ ᱟᱠᱟᱫᱟ᱾ ᱥᱟᱦᱤᱛᱛᱚ ᱮᱠᱟᱫᱮᱢᱤᱭᱟᱜ ᱡᱩᱵᱚ ᱯᱩᱨᱚᱥᱠᱟᱨ ᱨᱮᱱᱟᱜ ᱠᱟᱹᱣᱰᱤ ᱥᱤᱨᱯᱟᱹ ᱫᱚ ᱛᱤᱱᱟᱹᱜ? ᱛᱮᱞᱟ, 50,000 ᱴᱟᱠᱟ᱾ ᱥᱳᱵᱷᱟᱱᱟᱛᱷ ᱵᱮᱥᱨᱟ ᱚᱠᱟ ᱯᱚᱛᱚᱵ ᱛᱚᱨᱡᱚᱢᱟ ᱠᱟᱛᱮ ᱨᱟᱦᱞᱟ ᱨᱟᱭᱵᱟᱨ ᱧᱩᱛᱩᱢ ᱠᱟᱛᱮ 2010 ᱥᱟᱞ ᱨᱮ ᱥᱟᱦᱤᱛᱛᱚ ᱮᱠᱟᱫᱮᱢᱤ ᱚᱱᱩᱵᱟᱫ ᱯᱩᱨᱚᱥᱠᱟᱨ ᱮ ᱧᱟᱢ ᱟᱠᱟᱫᱟ? ᱛᱮᱞᱟ, ᱢᱮᱜᱷᱫᱩᱛ ᱯᱚᱛᱚᱵ᱾ 2011 ᱥᱟᱞ ᱨᱮ ᱴᱷᱟᱠᱩᱨ ᱫᱟᱥ ᱢᱩᱨᱢᱩ ᱥᱟᱱᱛᱟᱲ ᱞᱳᱠᱠᱚᱛᱷᱟ ᱪᱮᱫ ᱧᱩᱛᱩᱢ ᱛᱮ ᱚᱱᱩᱵᱟᱫ ᱠᱟᱛᱮ ᱥᱟᱦᱤᱛᱛᱚ ᱮᱠᱟᱫᱮᱢᱤ ᱠᱷᱚᱱ ᱚᱱᱩᱵᱟᱫ ᱯᱩᱨᱚᱥᱠᱟᱨ ᱮ ᱧᱟᱢ ᱟᱠᱟᱫᱟ? ᱛᱮᱞᱟ, ᱥᱟᱱᱛᱟᱞ ᱯᱟᱦᱟᱲᱟ᱾ 2012 ᱥᱟᱞ ᱨᱮ ᱤᱴᱮᱨ ᱩᱯᱚᱨ ᱤᱴ ᱥᱟᱱᱛᱟᱞᱤ ᱤᱴᱟᱹ ᱪᱮᱛᱟᱱ ᱤᱴᱟᱹ ᱧᱩᱛᱩᱢ ᱛᱮ ᱛᱚᱨᱡᱚᱢᱟ ᱠᱟᱛᱮ ᱚᱱᱩᱵᱟᱫ ᱥᱤᱨᱯᱟᱹᱭ ᱧᱟᱢ ᱟᱠᱟᱫᱟ? ᱛᱮᱞᱟ, ᱴᱷᱟᱠᱩᱨ ᱫᱟᱥ ᱢᱩᱨᱢᱩ᱾ ᱢᱚᱝᱜᱚᱞ ᱢᱟᱹᱡᱷᱤ ᱵᱷᱟᱜᱽᱜᱚ ᱪᱚᱠᱨᱚ ᱢᱚᱞᱚᱝ ᱚᱱᱚᱞ ᱧᱩᱛᱩᱢ ᱛᱮ ᱛᱚᱨᱡᱚᱢᱟ ᱠᱟᱛᱮ ᱚᱠᱟ ᱥᱟᱞ ᱨᱮ ᱚᱱᱩᱵᱟᱫ ᱥᱤᱨᱯᱟᱹᱭ ᱧᱟᱢ ᱟᱠᱟᱫᱟ? ᱛᱮᱞᱟ, 2013 ᱥᱟᱞ ᱨᱮ ᱧᱟᱢ ᱟᱠᱟᱫᱟ᱾ 2013 ᱥᱟᱞ ᱨᱮ ᱛᱟᱞᱟ ᱴᱩᱰᱩ ᱯᱚᱨᱤᱱᱤᱛᱟ ᱫᱚ ᱚᱠᱟ ᱫᱚ ᱥᱟᱱᱛᱟᱲᱤ ᱛᱮ ᱵᱟᱯᱞᱟᱱᱤᱡ ᱧᱩᱛᱩᱢ ᱛᱮ ᱛᱚᱨᱡᱚᱢᱟ ᱠᱟᱛᱮ ᱚᱱᱩᱵᱟᱫ ᱯᱩᱨᱚᱥᱠᱟᱨ ᱮ ᱧᱟᱢ ᱟᱠᱟᱫᱟ, ᱚᱱᱟ ᱫᱚ ᱪᱮᱫ ᱯᱚᱛᱚᱵ? ᱛᱮᱞᱟ, ᱜᱟᱢᱟᱢ ᱯᱚᱛᱚᱵ᱾ ᱤᱱᱟᱹ ᱛᱟᱭᱚᱢ 2016 ᱥᱟᱞ ᱨᱮ ᱚᱱᱩᱵᱟᱫ ᱥᱤᱨᱯᱟᱹ ᱧᱟᱢ ᱟᱠᱟᱫ ᱯᱚᱛᱚᱵ ᱵᱷᱚᱜᱽᱱᱟᱰᱤᱦᱤ ᱨᱮ ᱢᱟᱴᱷᱮ ᱥᱟᱱᱛᱟᱲᱤ ᱛᱮ ᱵᱷᱚᱜᱽᱱᱟᱰᱤᱦᱤ ᱨᱮᱭᱟᱜ ᱰᱟᱹᱦᱤ ᱨᱮ ᱚᱠᱚᱭᱮ ᱛᱚᱨᱡᱚᱢᱟ ᱟᱠᱟᱫᱟ? ᱛᱮᱞᱟ, ᱜᱚᱱᱮᱥ ᱴᱷᱟᱹᱠᱩᱨ ᱦᱟᱸᱥᱫᱟᱭ ᱛᱚᱨᱡᱚᱢᱟ ᱟᱠᱟᱫᱟ᱾ ᱡᱮᱛᱮ ᱯᱟᱨᱤ ᱠᱤᱱᱛᱩ ᱠᱮᱱᱚ ᱡᱟᱵᱚ? ᱥᱮᱱ ᱫᱟᱲᱮᱭᱟᱜ ᱟᱹᱧ, ᱢᱮᱱᱠᱷᱟᱱ ᱪᱮᱫᱟᱜ? ᱨᱩᱯᱪᱟᱸᱫᱽ ᱦᱟᱸᱥᱫᱟ ᱥᱟᱱᱛᱟᱲᱤ ᱚᱱᱩᱵᱟᱫ ᱠᱟᱛᱮ ᱚᱠᱟ ᱥᱮᱨᱢᱟ ᱚᱱᱩᱵᱟᱫ ᱥᱤᱨᱯᱟᱹᱭ ᱧᱟᱢ ᱟᱠᱟᱫᱟ? ᱛᱮᱞᱟ, 2018 ᱥᱮᱨᱢᱟ ᱨᱮ ᱧᱟᱢ ᱟᱠᱟᱫᱟ᱾ ᱥᱩᱨᱡᱚ ᱥᱤᱝ ᱵᱮᱥᱨᱟ ᱢᱚᱫᱷᱩᱥᱟᱞᱟ ᱥᱟᱱᱛᱟᱲᱤ ᱛᱮ ᱛᱚᱨᱡᱚᱢᱟ ᱟᱠᱟᱫᱟᱭ ᱢᱟᱛᱠᱚᱢ ᱨᱟᱥᱟ ᱧᱩᱛᱩᱢ ᱛᱮ, ᱟᱨ 2017 ᱥᱟᱞ ᱨᱮ ᱚᱱᱩᱵᱟᱫ ᱥᱤᱨᱯᱟᱹᱭ ᱧᱟᱢ ᱟᱠᱟᱫᱟ, ᱚᱱᱟ ᱫᱚ ᱪᱮᱫ ᱯᱚᱛᱚᱵ? ᱛᱮᱞᱟ, ᱦᱤᱱᱫᱤ ᱠᱚᱵᱤᱛᱟ᱾ 2019 ᱥᱟᱞ ᱨᱮ ᱵᱟᱝᱞᱟ ᱩᱯᱚᱱᱱᱟᱥ ᱟᱹᱭᱠᱟᱹᱣ ᱧᱩᱛᱩᱢ ᱛᱮ ᱛᱚᱨᱡᱚᱢᱟ ᱠᱟᱛᱮ ᱚᱠᱚᱭ ᱚᱱᱩᱵᱟᱫ ᱥᱤᱨᱯᱟᱹᱭ ᱧᱟᱢ ᱟᱠᱟᱫᱟ? ᱛᱮᱞᱟ, ᱠᱷᱮᱨᱣᱟᱞ ᱥᱚᱨᱮᱱ ᱮ ᱧᱟᱢ ᱟᱠᱟᱫᱟ᱾ ᱥᱟᱦᱤᱛᱛᱚ ᱮᱠᱟᱫᱮᱢᱤ ᱠᱷᱚᱱ ᱚᱠᱟ ᱥᱮᱨᱢᱟ ᱠᱷᱚᱱ ᱥᱟᱱᱛᱟᱲᱤ ᱞᱟᱹᱜᱤᱫ ᱚᱱᱩᱵᱟᱫ ᱥᱤᱨᱯᱟᱹ ᱪᱟᱹᱞᱩ ᱟᱠᱟᱱᱟ? ᱛᱮᱞᱟ, 2010 ᱥᱟᱞ ᱠᱷᱚᱱ ᱪᱟᱹᱞᱩ ᱟᱠᱟᱱᱟ᱾ ᱥᱟᱦᱤᱛᱛᱚ ᱮᱠᱟᱫᱮᱢᱤ ᱨᱮᱱᱟᱜ ᱚᱱᱩᱵᱟᱫ ᱥᱤᱨᱯᱟᱹ ᱫᱚ ᱛᱤᱱᱟᱹᱜ ᱴᱟᱠᱟ? ᱛᱮᱞᱟ, 50,000 ᱴᱟᱠᱟ᱾ ᱱᱮᱛᱟᱨ ᱨᱮᱱ ᱥᱟᱦᱤᱛᱛᱚ ᱮᱠᱟᱫᱮᱢᱤ ᱨᱮᱱ ᱥᱟᱱᱛᱟᱲᱤ ᱯᱟᱹᱨᱥᱤ ᱥᱟᱶᱦᱮᱫ ᱨᱮᱱ ᱠᱚᱱᱵᱷᱮᱱᱟᱨ ᱫᱚ ᱚᱠᱚᱭ? ᱛᱮᱞᱟ, ᱢᱚᱫᱚᱱ ᱢᱳᱦᱚᱱ ᱥᱚᱨᱮᱱ᱾ 2011 ᱥᱟᱞ ᱨᱮ ᱚᱠᱚᱭ ᱡᱩᱵᱟ ᱯᱩᱨᱚᱥᱠᱟᱨ ᱮ ᱧᱟᱢ ᱟᱠᱟᱫᱟ? ᱛᱮᱞᱟ, ᱥᱮᱢ ᱪᱚᱨᱚᱱ ᱴᱩᱰᱩᱭ ᱧᱟᱢ ᱟᱠᱟᱫᱟ᱾ ᱥᱮᱢ ᱪᱚᱨᱚᱱ ᱴᱩᱰᱩ ᱚᱠᱟ ᱚᱱᱚᱬᱦᱮ ᱯᱚᱛᱚᱵ ᱠᱷᱟᱹᱛᱤᱨ ᱥᱟᱦᱤᱛᱛᱚ ᱮᱠᱟᱫᱮᱢᱤ ᱠᱷᱚᱱ ᱡᱩᱵᱟ ᱯᱩᱨᱚᱥᱠᱟᱨ ᱮ ᱧᱟᱢ ᱟᱠᱟᱫᱟ? ᱛᱮᱞᱟ, ᱡᱟᱞᱟ ᱫᱟᱜ ᱯᱚᱛᱚᱵ ᱠᱷᱟᱹᱛᱤᱨ ᱮ ᱧᱟᱢ ᱟᱠᱟᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾